ᱠᱚᱠᱲᱟᱡᱷᱟᱲ ᱡᱤᱞᱟᱹ ᱨᱮᱭᱟᱜ ᱡᱚᱭᱯᱩᱨ ᱧᱩᱛᱩᱢᱟᱱ ᱡᱟᱭᱜᱟ ᱨᱮ, ᱱᱤᱭᱟᱹ ᱯᱟᱦᱴᱟ ᱨᱮ ᱢᱮᱱᱟᱜ ᱟᱹᱫᱤᱵᱟᱹᱥᱤ ᱠᱚᱣᱟᱜ ᱞᱤᱰᱤᱝ ᱚᱨᱜᱟᱱᱟᱭᱡᱮᱥᱚᱱᱥ ᱠᱚ ᱦᱚᱛᱮᱛᱮ, ᱚᱠᱟ ᱫᱚ ᱱᱟᱣᱟ ᱛᱮ ᱵᱟᱸᱫᱷᱟᱣ ᱟᱠᱟᱱ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱪᱮᱭᱟᱨᱢᱮᱱ ᱠᱷᱚᱱ ᱮᱦᱚᱵ ᱠᱟᱛᱮ ᱵᱷᱟᱭᱤᱥ ᱪᱮᱭᱟᱨᱢᱮᱱ, ᱥᱤᱤᱮᱢ, ᱰᱮᱯᱩᱴᱤ ᱥᱤᱤᱮᱢ ᱟᱨ ᱟᱹᱰᱤ ᱢᱟᱱᱚᱛᱟᱱ ᱤᱮᱢ ᱠᱚ ᱱᱚᱰᱮ ᱱᱮᱣᱛᱟ ᱠᱮᱫ ᱞᱮᱭᱟ᱾ ᱟᱨ ᱵᱤᱥᱮᱥ ᱠᱟᱭᱛᱮ ᱢᱟᱱᱚᱛ ᱠᱚ ᱮᱢᱟᱫ ᱞᱮᱭᱟ, ᱚᱠᱟ ᱢᱟᱱᱚᱛ ᱫᱚ ᱛᱤᱥ ᱦᱚᱸ ᱟᱞᱮᱭᱟᱜ ᱡᱤᱭᱚᱱ ᱨᱮ ᱵᱟᱞᱮ ᱦᱤᱲᱤᱧ ᱫᱟᱲᱮᱭᱟᱜᱼᱟ᱾ ᱟᱨ ᱚᱱᱟᱛᱮ ᱱᱚᱰᱮ ᱚᱠᱚᱭ ᱱᱚᱣᱟ ᱯᱨᱳᱜᱨᱟᱢ ᱠᱚ ᱥᱟᱯᱲᱟᱣ ᱞᱮᱫ, ᱩᱱᱠᱩ ᱡᱚᱛᱚ ᱠᱚ ᱟᱞᱮ ᱟᱹᱰᱤ ᱟᱭᱢᱟ ᱢᱟᱱᱚᱛ ᱡᱚᱦᱟᱨ ᱞᱮ ᱮᱢᱟ ᱠᱚ ᱠᱟᱱᱟ᱾ ᱟᱨ ᱵᱤᱥᱮᱥ ᱠᱟᱭᱛᱮ ᱱᱚᱣᱟ ᱠᱟᱨᱚᱱ ᱛᱮᱜᱮ ᱠᱚ ᱦᱚᱦᱚ ᱞᱮᱫᱟ ᱡᱮ ᱪᱟᱞᱟᱣᱮᱱ 6 ᱡᱩᱞᱟᱭ ᱛᱟᱹᱨᱤᱠᱷ ᱦᱤᱞᱳᱜ, ᱚᱠᱟ ᱫᱚ ᱵᱷᱟᱨᱚᱛ ᱥᱚᱨᱠᱟᱨ, ᱟᱥᱟᱢ ᱥᱚᱨᱠᱟᱨ ᱠᱤᱱ ᱨᱚᱲ ᱫᱚᱦᱚ ᱞᱮᱫ, ᱡᱮ ᱟᱹᱰᱤ ᱩᱥᱟᱹᱨᱟ ᱜᱮ ᱟᱥᱟᱢ ᱨᱮᱱ ᱟᱹᱫᱤᱵᱟᱹᱥᱤ ᱠᱚ ᱞᱟᱦᱟᱱᱛᱤ ᱠᱚ ᱞᱟᱹᱜᱤᱫ ᱢᱤᱫᱴᱮᱱ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱮᱢᱚᱜᱚᱜᱼᱟ᱾ ᱟᱨ ᱚᱱᱟ ᱠᱟᱣᱩᱱᱥᱤᱞ ᱦᱚᱛᱮᱛᱮ ᱟᱥᱟᱢ ᱨᱮᱱ ᱟᱹᱫᱤᱵᱟᱹᱥᱤ ᱠᱚ ᱚᱞᱚᱜ ᱯᱟᱲᱦᱟᱣ ᱠᱷᱚᱱ ᱮᱦᱚᱵ ᱠᱟᱛᱮ ᱪᱟᱹᱠᱨᱤ ᱵᱟᱹᱠᱨᱤ, ᱪᱟᱥ ᱟᱵᱟᱫ ᱟᱨ ᱦᱚᱨ ᱰᱟᱦᱟᱨ ᱮᱢᱟᱱ ᱛᱮᱭᱟᱜ ᱥᱮᱫ ᱛᱮ ᱡᱮᱢᱚᱱ ᱞᱟᱦᱟᱱᱛᱤ ᱦᱩᱭᱩᱜ ᱛᱟᱞᱮ, ᱚᱱᱟ ᱵᱟᱵᱚᱛ ᱨᱮᱜᱮ ᱱᱚᱣᱟ AWDC ᱮᱢ ᱟᱠᱟᱱᱟ ᱥᱮ ᱥᱚᱨᱠᱟᱨ ᱮ ᱮᱢ ᱟᱠᱟᱱᱟ᱾ ᱟᱨ ᱤᱛᱤᱢᱚᱫᱽᱫᱷᱮ ᱪᱟᱞᱟᱣᱮᱱ 6 ᱡᱩᱞᱟᱭ ᱛᱟᱹᱨᱤᱠᱷ ᱦᱤᱞᱳᱜ ᱥᱚᱯᱚᱛ ᱜᱨᱚᱦᱚᱱ ᱦᱩᱭ ᱯᱩᱨᱟᱹᱣ ᱟᱠᱟᱱᱟ᱾ ᱟᱥᱚᱜ ᱠᱟᱱᱟᱞᱮ ᱥᱚᱨᱠᱟᱨᱟᱜ ᱜᱚᱲᱚ ᱥᱚᱯᱚᱦᱚᱫ ᱯᱩᱨᱟᱹᱣ ᱛᱮ ᱛᱟᱦᱮᱱᱟ ᱱᱚᱣᱟ ᱨᱮ᱾ ᱟᱨ ᱱᱚᱣᱟ ᱨᱮ ᱴᱟᱠᱟ ᱯᱚᱭᱥᱟ ᱠᱚ, ᱯᱷᱟᱱᱰ ᱠᱚ ᱪᱮᱫ ᱞᱮᱠᱟᱛᱮ ᱧᱟᱢᱟ, ᱚᱱᱟ ᱵᱟᱵᱚᱛ ᱨᱮᱦᱚᱸ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱠᱤᱱ ᱥᱚᱦᱚᱫᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱛᱮᱦᱮᱧ ᱡᱮᱞᱮᱠᱟ ᱟᱥᱟᱢ ᱨᱮᱱ ᱟᱹᱫᱤᱵᱟᱹᱥᱤ ᱠᱚᱣᱟᱜ ᱚᱠᱟ ᱫᱚ ᱯᱟᱹᱦᱤᱞ ᱩᱛᱟᱹᱨ ᱠᱷᱚᱡᱽ ᱢᱮᱱᱟᱜᱼᱟ ᱡᱮ ᱱᱚᱣᱟ ᱟᱥᱟᱢ ᱨᱮᱱ ᱟᱹᱫᱤᱵᱟᱹᱥᱤ ᱠᱚᱫᱚ ᱡᱚᱱᱚᱡᱟᱛᱤ ᱞᱤᱥᱴ ᱨᱮ ᱵᱟᱞᱮ ᱞᱮᱠᱷᱟ ᱯᱟᱲᱟᱣ ᱦᱚᱪᱚ ᱟᱠᱟᱱᱟ᱾ ᱢᱮᱱᱠᱷᱟᱱ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱᱟ, ᱡᱚᱱᱚᱡᱟᱛᱤᱠᱚᱨᱚᱱ ᱨᱮᱭᱟᱜ ᱚᱠᱟ ᱫᱟᱹᱵᱤ, ᱚᱱᱟ ᱫᱚ ᱟᱹᱫᱤᱵᱟᱹᱥᱤ ᱯᱤᱥ ᱮᱠᱚᱨᱰ ᱛᱟᱞᱟᱨᱮ ᱦᱮᱡ ᱟᱠᱟᱱᱟ᱾ ᱟᱨ ᱚᱱᱟᱛᱮ ᱤᱧᱤᱧ ᱟᱥᱚᱜ ᱠᱟᱱᱟ ᱥᱮ ᱞᱮ ᱟᱥᱚᱜ ᱠᱟᱱᱟ, ᱡᱟᱹᱨᱩᱲ ᱜᱮ ᱢᱤᱫ ᱫᱤᱱ ᱦᱤᱞᱳᱜ ᱜᱟᱯᱟᱞᱢᱟᱨᱟᱣ ᱛᱟᱞᱟᱛᱮ ᱱᱚᱣᱟ ᱨᱮᱭᱟᱜ ᱥᱚᱢᱚᱥᱥᱟ ᱥᱚᱢᱟᱫᱷᱟᱱᱚᱜᱼᱟ᱾ ᱟᱹᱰᱤ ᱠᱟᱹᱢᱤ ᱦᱚᱨᱟ ᱠᱚ ᱞᱟᱦᱟᱜᱼᱟ᱾ ᱟᱨ ᱚᱠᱟ ᱱᱤᱛᱚᱜ ᱟᱥᱟᱢ ᱨᱮᱱ ᱟᱹᱫᱤᱵᱟᱹᱥᱤ ᱠᱚᱣᱟᱜ ᱚᱠᱟ ᱫᱚᱥᱟ ᱢᱮᱱᱟᱜᱼᱟ, ᱱᱚᱣᱟ ᱫᱚᱥᱟ ᱠᱚ ᱡᱟᱹᱨᱩᱲ ᱜᱮ ᱢᱤᱫᱴᱮᱱ ᱢᱚᱡᱽ ᱫᱚᱥᱟ ᱨᱮ ᱟᱹᱪᱩᱨ ᱨᱩᱣᱟᱹᱲ ᱦᱤᱡᱩᱜᱼᱟ, ᱚᱱᱟ ᱟᱥ ᱤᱧ ᱫᱚᱦᱚᱭᱮᱫ ᱠᱟᱱᱟ᱾ ᱟᱨ ᱪᱟᱞᱟᱣ ᱵᱟᱲᱟ ᱨᱮ ᱟᱥᱟᱢ ᱨᱮ ᱛᱤᱱᱟᱹᱜ ᱫᱚ ᱡᱟᱹᱛᱤᱭᱟᱹᱨᱤ ᱫᱚᱞ ᱥᱚᱝᱜᱚᱴᱷᱚᱱ ᱠᱚᱨᱮᱱ ᱢᱮᱱᱟᱜ ᱠᱚ, ᱡᱚᱛᱚ ᱠᱚ ᱴᱷᱮᱱ ᱠᱷᱚᱱ ᱥᱚᱦᱚᱫ ᱞᱮ ᱠᱷᱚᱡᱚᱜᱼᱟ, ᱟᱥᱤᱨᱵᱟᱫᱽ ᱞᱮ ᱠᱷᱚᱡᱚᱜᱼᱟ, ᱡᱮᱢᱚᱱ ᱡᱟᱣᱜᱮ ᱟᱞᱮ ᱢᱚᱡᱽ, ᱱᱟᱭ ᱟᱨ ᱱᱟᱯᱟᱭ ᱛᱮ ᱱᱚᱣᱟ ᱠᱟᱹᱢᱤ ᱠᱟᱹᱥᱱᱤ ᱠᱚᱞᱮ ᱞᱟᱦᱟ ᱤᱫᱤ ᱫᱟᱲᱮᱭᱟᱜᱼᱟ᱾ আমাৰ জাতিটোৰ কাৰণে যিখিনি মানে তেওঁলোকৰ ডিমাণ্ড আছিলে, যিহৰ কাৰণে তেওঁলোকে আন্দোলন কৰিছিলে, সেই বস্তু তেওঁলোকে বাৰ্গেনিং কৰে। আমিও কৰিব লাগিব। কাৰণ আমাৰ নতুন বিষয়ক লৈ আজি আন্দোলন কৰা সময় নাই, আন্দোলন কৰাৰ প্ৰয়োজন নাই। আজি আছুকে ধৰি আজি গোটেই সংগঠন যিবিলাক আছে, সকলো ভাষাকে কৰি ভাষা প্ৰমোচন, নিজৰ নেম নিয়ম প্ৰমোচন, উপাসনা স্থান প্ৰমোচন, জনজাতিকৰণৰ কথাটো আজি লিখা আছে। তাতোকৈ সবচে ডাঙৰ কথা যে আমি যে এই আদিবাসী চান্তাল, উৰাং, মুণ্ডা, গণ, লহৰা, কোল, ভীল, দৰিয়া সকলৰ যে আমাৰ যে মা দেউতাহঁতে, বাগানৰ মা দেউতাহঁতে যে 8 ঘণ্টা কাম কৰি পেলাই নিজৰ পাচিনা একদম হেৰি কৰি পেলাই যে আজি যুগে যুগে অসমৰ অৰ্থনীতিত তেওঁলোকে অৰিহণা যোগাই আছে, তাৰ মূল্যাংকন, তাৰ ভেলু এই চুক্তিখনত দিয়া হৈছে। আৰু সেইকাৰণে বহুত ডাঙৰ এই চুক্তিখনক আমি, মই পুনৰ কওঁ যে এটা দলিল হয়। আৰু এই দলিলক লৈ আমাৰ সকলো জাতীয় সংগঠনৰ এই দলিলক লৈ চৰকাৰৰ লগত আলোচনা কৰাৰ মই ভাবোঁ তেওঁলোকৰ মৌলিক অধিকাৰ আছে। আমি এতিয়া এই 16জন যি সদস্য আছো, আদিবাসী কল্যাণ আৰু উন্নয়ন পৰিষদৰ, আমি আপোনালোকৰ আৱেগ অনুভূতি, আপোনালোকৰ যি মানে ডিমাণ্ড আছে, আপোনালোকৰ যি অসুবিধা আছে, আপোনালোকে হয়তো চেয়াৰমেনক নাপায়, ভাইচ চেয়াৰমেনক নাপায়, কোনোবা ইএমক পাব, মুঠতে যিকোনো ইএমৰ জৰিয়তে আপোনালোকৰ অসুবিধা সুবিধা জনোৱাৰ খালী প্ৰয়োজন আছে। আৰু আপোনালোকে যোগাযোগত থাকিব, নিশ্চয়। আজি আমাৰ বিটিচিৰ ক্ষেত্ৰত আজি বিটিআৰ গভৰ্ণমেণ্ট আছে, অসমৰ ক্ষেত্ৰত আজি অসমত চৰকাৰ আছে। আমি যিমান পাৰোঁ আপোনালোকৰ ডিমাণ্ড, আপোনালোকৰ আৱেগ অনুভূতি ৰেচপেক্ট কৰি আমি চৰকাৰৰ পৰা আদায় কৰাৰ এটা প্ৰচেষ্টা অব্যাহত থাকিব। ৰাইজ। ᱛᱚᱵᱮ ᱟᱹᱰᱤ ᱨᱟᱹᱥᱠᱟᱹ ᱨᱮᱭᱟᱜ ᱠᱟᱛᱷᱟ ᱜᱮ, ᱛᱤᱦᱤᱧ ᱡᱟᱦᱟᱸ 8 ᱛᱟᱹᱨᱤᱠᱷ ᱠᱟᱱᱟ, ᱡᱩᱞᱟᱭ ᱨᱮᱭᱟᱜ 8 ᱛᱟᱹᱨᱤᱠᱷ, ᱛᱚ ᱱᱚᱣᱟ ᱧᱮᱞ ᱫᱟᱲᱮ ᱠᱚ ᱠᱟᱱᱟ ᱵᱚᱱ ᱱᱚᱰᱮ ᱟᱹᱰᱤ ᱩᱛᱟᱹᱨ ᱟᱵᱚᱨᱮᱱ ᱨᱟᱡᱽᱡᱚ ᱠᱚᱠᱚ ᱦᱮᱡ ᱠᱟᱱᱟ᱾ ᱟᱨ ᱱᱩᱠᱩ ᱛᱟᱞᱟ ᱨᱮᱜᱮ ᱵᱤᱥᱮᱥ ᱠᱟᱭᱛᱮ ᱛᱤᱦᱤᱧᱟᱜ ᱫᱤᱱ ᱨᱮ ᱥᱚᱢᱵᱚᱨᱫᱷᱚᱱᱟ ᱥᱮ ᱱᱩᱠᱩ ᱥᱟᱨᱦᱟᱣ ᱡᱚᱦᱟᱨ ᱮᱢᱟ ᱠᱚ ᱞᱟᱹᱜᱤᱫ ᱡᱟᱦᱟᱸ ᱫᱚ AWC, ᱟᱹᱫᱤᱵᱟᱹᱥᱤ ᱰᱮᱵᱷᱞᱚᱯᱢᱮᱱᱴ ᱠᱟᱣᱩᱱᱥᱤᱞ ᱨᱮᱱ ᱰᱤᱜᱽᱱᱤᱴᱤ ᱥᱮ ᱥᱤᱜᱽᱱᱮᱴᱚᱨᱤ ᱱᱚᱰᱮ ᱢᱮᱱᱟᱜ ᱠᱚᱣᱟ᱾ ᱱᱩᱠᱩ ᱫᱚ ᱪᱟᱞᱟᱣᱮᱱ 6 ᱛᱟᱹᱨᱤᱠᱷ ᱚᱸᱰᱮ ᱟᱥᱟᱢ ᱨᱮ ᱚᱠᱟᱴᱟᱜ ᱢᱟᱱᱮ ᱤᱭᱟᱹ ᱦᱩᱭᱮᱱ, ᱟᱨᱢᱥ ᱞᱮ ᱰᱟᱣᱩᱱ ᱥᱮᱞᱮᱫ ᱚᱸᱰᱮ ᱜᱮ ᱩᱱᱠᱩᱣᱟᱜ ᱫᱚ ᱤᱭᱟᱹ ᱦᱩᱭ ᱞᱮᱱᱟ, ᱥᱚᱯᱚᱛ ᱜᱨᱚᱦᱚᱱ᱾ ᱛᱚ ᱛᱮᱦᱮᱧ ᱵᱤᱥᱮᱥ ᱠᱟᱭᱛᱮ ᱡᱚᱛᱚ ᱱᱚᱣᱟ ᱮᱨᱤᱭᱟ ᱨᱮᱱ ᱡᱚᱛᱚ ᱛᱤᱱᱟᱹᱜ ᱟᱹᱫᱤᱵᱟᱹᱥᱤ ᱨᱮᱱ ᱚᱨᱜᱟᱱᱟᱭᱡᱮᱥᱚᱱ, ᱛᱤᱱᱟᱹᱜ ᱫᱚ ᱨᱟᱡᱽᱡᱚ ᱢᱚᱫᱽᱫᱷᱮ ᱨᱮᱱ ᱟᱨ ᱱᱚᱰᱮ ᱢᱟᱹᱡᱷᱤ ᱠᱚ ᱡᱚᱛᱚ ᱢᱤᱞᱟᱹᱣ ᱠᱟᱛᱮ ᱜᱮ ᱱᱚᱰᱮᱱᱟᱜ ᱯᱨᱳᱜᱨᱟᱢ ᱫᱚ ᱵᱟᱨᱛᱤ ᱠᱟᱱᱟ᱾ ᱟᱨ ᱛᱮᱦᱮᱧ ᱱᱚᱰᱮ ᱡᱚᱛᱚ ᱠᱚᱜᱮ ᱠᱚ ᱦᱮᱡ ᱥᱮᱴᱮᱨ ᱠᱟᱱᱟ, ᱠᱷᱟᱹᱞᱤ ᱯᱮ ᱦᱚᱲ ᱜᱟᱱ ᱯᱟᱥᱮᱡ ᱵᱟᱠᱚ ᱦᱮᱡ ᱥᱮᱴᱮᱨ ᱠᱟᱱᱟ᱾ ᱛᱚ ᱛᱮᱦᱮᱧ ᱵᱤᱥᱮᱥ ᱠᱟᱭᱛᱮ ᱱᱩᱠᱩ ᱥᱟᱨᱦᱟᱣ ᱡᱚᱦᱟᱨ ᱮᱢᱟ ᱠᱚ, ᱟᱨ ᱱᱚᱣᱟ ᱥᱟᱨᱦᱟᱣ ᱡᱚᱦᱟᱨ ᱮᱢᱟ ᱨᱮ ᱡᱟᱦᱮᱨ ᱥᱟᱹᱜᱩᱱ ᱵᱟᱹᱭᱥᱤ ᱥᱮᱞᱮᱫ ᱛᱮ ᱥᱟᱱᱟᱢ ᱛᱤᱱᱟᱹᱜ ᱫᱚ ᱟᱹᱫᱤᱵᱟᱹᱥᱤ ᱥᱟᱶᱛᱟ ᱥᱮ ᱟᱵᱚ ᱥᱟᱱᱛᱟᱲ ᱡᱟᱹᱛᱤ ᱥᱟᱶᱛᱟ ᱡᱚᱛᱚ ᱜᱮ ᱡᱚᱲᱤᱛᱚ ᱢᱮᱱᱟᱜ ᱠᱚᱣᱟ᱾ ᱟᱨ ᱛᱮᱦᱮᱧ ᱱᱚᱰᱮ ᱡᱚᱛᱚ ᱦᱚᱲ ᱱᱩᱠᱩ ᱛᱤᱱᱟᱹᱜ ᱰᱤᱜᱽᱱᱤᱴᱟᱨᱤ ᱢᱮᱱᱟᱜ ᱠᱚ, ᱡᱚᱛᱚ ᱦᱚᱲ ᱠᱚ ᱦᱮᱡ ᱥᱮᱴᱮᱨ ᱠᱟᱱ ᱛᱟᱵᱚᱱᱟ᱾ ᱟᱨ ᱛᱮᱦᱮᱧ ᱯᱟᱵᱽᱞᱤᱠ ᱠᱚ ᱥᱟᱢᱟᱝ ᱨᱮ ᱢᱤᱫ ᱵᱟᱨ ᱟᱠᱚᱣᱟᱜ ᱥᱚᱨᱠᱟᱨᱤ ᱢᱟᱱᱮ ᱟᱥᱩᱱᱤ ᱞᱮᱠᱟᱛᱮ ᱪᱮᱫ ᱠᱚ ᱠᱟᱹᱢᱤ ᱠᱟᱹᱥᱱᱤᱭᱟ, ᱚᱱᱟ ᱠᱚ ᱛᱮᱦᱮᱧ ᱢᱚᱡᱽ ᱠᱚ ᱞᱟᱹᱭ ᱟᱠᱚ ᱠᱟᱱᱟ ᱥᱮ ᱠᱚ ᱞᱟᱹᱭ ᱵᱚᱱ ᱠᱟᱱᱟ᱾ ᱛᱚ ᱡᱚᱛᱚ ᱠᱚᱜᱮ ᱱᱩᱠᱩ ᱫᱚᱵᱚᱱ ᱥᱟᱨᱦᱟᱣᱮᱫ ᱠᱚᱣᱟ᱾ ᱟᱨ ᱛᱮᱦᱮᱧ ᱫᱚ ᱚᱱᱟ ᱨᱮᱭᱟᱜ ᱠᱟᱱ ᱜᱮᱭᱟ ᱛᱮᱦᱮᱧᱟᱜ ᱯᱨᱳᱜᱨᱟᱢ᱾ ᱟᱥᱟᱢ ᱯᱷᱳᱠᱟᱥ᱾